ᱫᱟᱲᱮᱭᱟᱜ ᱜᱤᱭᱟᱹᱧ, ᱫᱟᱲᱮᱭᱟᱜ ᱜᱤᱭᱟᱹᱧ᱾ ᱟᱨ ᱢᱤᱫ ᱫᱷᱟᱣ ᱤᱧ ᱪᱮᱥᱴᱟᱭᱟ, ᱟᱨ ᱢᱤᱫ ᱫᱷᱟᱣ᱾ ᱦᱟᱯᱮ, ᱦᱟᱯᱮ, ᱦᱟᱯᱮ᱾ ᱭᱟ, ᱛᱟᱵᱮᱨ ᱢᱟᱧ ᱫᱟᱲᱮᱭᱟᱜ ᱠᱟᱱᱟ, ᱨᱟᱠᱟᱵ ᱫᱚ ᱪᱮᱫᱟᱜ ᱵᱷᱟᱞᱟ ᱵᱟᱹᱧ ᱫᱟᱲᱮᱭᱟᱜ ᱠᱟᱱᱟ ᱢᱟᱥᱮ? ᱡᱚᱢ ᱢᱟ ᱛᱚ ᱴᱷᱤᱠ ᱜᱤᱧ ᱡᱚᱢᱮᱜᱼᱟ, ᱰᱷᱮᱨ ᱰᱷᱮᱨᱤᱧ ᱡᱚᱢᱮᱜᱼᱟ, ᱫᱟᱲᱮ ᱫᱚ ᱚᱠᱟ ᱪᱟᱵᱟᱜ ᱠᱟᱱᱟ? ᱦᱟᱯᱮ ᱫᱩᱥᱨᱟᱹᱧ ᱪᱮᱥᱴᱟ ᱞᱮᱜᱮ᱾ ᱱᱚᱜᱼᱚᱭ ᱤᱧ ᱥᱟᱵ ᱠᱮᱜᱼᱟ, ᱛᱟᱵᱮᱨ ᱢᱮ, ᱱᱚᱜᱼᱚᱭ ᱤᱧ ᱛᱟᱵᱮᱨ ᱮᱱᱟ, ᱛᱟᱯᱚᱨᱮ ᱨᱟᱠᱟᱵ ᱦᱩᱭᱩᱜᱼᱟ᱾ ᱱᱤᱛ ᱫᱩᱧ ᱨᱟᱠᱟᱵ ᱟᱠᱟᱱᱟ ᱪᱮᱫ ᱪᱚ᱾ ᱭᱟ, ᱞᱟᱛᱟᱨ ᱥᱮᱫ ᱢᱟ ᱤᱱᱠᱟᱹᱱ ᱜᱮᱭᱟ, ᱦᱟᱸᱰᱮ ᱪᱮᱛᱟᱱ ᱛᱮ ᱤᱧ ᱨᱟᱠᱟᱵ ᱠᱟᱜᱼᱟ᱾ ᱤᱥ᱾ ᱦᱟᱯᱮ, ᱯᱟᱹᱪᱷᱞᱟᱹ ᱥᱮᱱ ᱯᱚᱨᱮᱧ ᱨᱟᱠᱟᱵ ᱞᱟᱹᱜᱤᱫ᱾ ᱦᱮᱸᱧ ᱨᱟᱠᱟᱵ ᱠᱟᱜᱼᱟ ᱱᱤᱛ ᱫᱚ᱾ ᱤᱥ᱾ ᱱᱚᱝᱠᱟ ᱫᱚᱭᱟ ᱵᱟᱝ ᱜᱟᱱᱚᱜᱼᱟ᱾ ᱥᱟᱞᱟ, ᱪᱮᱫ ᱤᱧ ᱪᱤᱠᱟᱹᱭᱟ ᱢᱟᱥᱮ? ᱭᱟ, ᱫᱟᱲᱮ ᱜᱮ ᱵᱟᱝ ᱛᱟᱦᱮᱱ ᱠᱟᱱ ᱫᱚ᱾ ᱦᱮᱸ? ᱱᱚᱣᱟ ᱩᱱᱠᱩ ᱯᱷᱤᱞᱢ ᱦᱤᱨᱳ ᱧᱮᱞ ᱛᱤᱧ ᱠᱤᱨᱤᱧ ᱟᱹᱜᱩ ᱠᱮᱜᱼᱟ ᱵᱟᱡᱟᱨ ᱠᱷᱚᱱ, ᱢᱮᱱᱠᱷᱟᱱ ᱪᱮᱫ ᱠᱟᱹᱢᱤ ᱨᱮᱦᱚᱸ ᱭᱟ ᱵᱟᱝ ᱞᱟᱜᱟᱜ ᱠᱟᱱ ᱫᱚ᱾ ᱱᱚᱣᱟ ᱫᱚ ᱴᱷᱤᱠ ᱜᱮᱭᱟ, ᱤᱧ ᱨᱟᱠᱟᱵ ᱫᱟᱲᱮᱭᱟᱜ ᱟᱢ ᱛᱚᱵᱮ ᱛᱚ᱾ ᱪᱤᱠᱟᱹᱛᱤᱧ ᱵᱚᱰᱤᱜᱼᱟ ᱟᱨ ᱪᱤᱠᱟᱹᱛᱮ ᱠᱩᱲᱤ ᱫᱩᱧ ᱯᱚᱴᱟᱣ ᱠᱚᱣᱟ? ᱱᱟᱦᱟᱜ ᱡᱩᱜᱽ ᱨᱮ ᱠᱟᱹᱴᱤᱡ ᱵᱚᱰᱤ ᱥᱚᱰᱤ ᱵᱟᱝ ᱛᱟᱦᱮᱱ ᱠᱷᱟᱱ ᱪᱤᱞᱤ ᱦᱚᱸ ᱵᱟᱠᱚ ᱠᱟᱛᱷᱟᱜ ᱠᱟᱱᱟ ᱯᱟᱨᱮ᱾ ᱪᱮᱫ ᱮᱢ ᱞᱟᱹᱭᱟ? ᱮ ᱵᱟᱯ ᱨᱮ! ᱟᱞᱮ ᱟᱹᱛᱩ ᱮᱠ ᱱᱚᱢᱵᱚᱨ ᱦᱤᱞᱤ᱾ ᱟᱞᱮ ᱟᱹᱛᱩ ᱨᱤᱱᱤᱡ ᱱᱩᱭ ᱫᱚ ᱪᱚᱨᱚᱠ ᱦᱤᱞᱤ ᱠᱟᱱᱟᱭ᱾ ᱱᱚᱛᱮ ᱜᱮ ᱦᱤᱡᱩᱜ ᱠᱟᱱᱟᱭ᱾ ᱡᱩᱫᱤ ᱦᱟᱸᱜ ᱱᱚᱝᱠᱟᱛᱮ ᱯᱟᱨᱚᱢᱚᱜᱼᱟᱭ, ᱠᱚᱭᱚᱜ ᱦᱚᱴᱚᱣᱟᱹᱧᱟᱭ᱾ ᱡᱟᱦᱟᱱᱟᱜ ᱜᱮ ᱢᱤᱫᱴᱮᱱ ᱵᱷᱟᱹᱜᱤ ᱧᱚᱜᱟᱜ ᱵᱚᱰᱤ ᱠᱚᱨᱟᱣ ᱦᱩᱭᱟᱹᱧᱟ, ᱡᱮᱢᱚᱱ ᱢᱟᱱᱮ ᱤᱧ ᱴᱷᱮᱱᱮ ᱤᱥᱨᱮ ᱠᱚᱜ ᱢᱟ᱾ ᱵᱟᱝ, ᱪᱮᱫ ᱠᱚ ᱢᱮᱛᱟᱜᱼᱟ ᱤᱝᱞᱤᱥ ᱛᱮ? ᱤᱥᱨᱮ ᱠᱚᱜ ᱢᱟ᱾ ᱤᱥᱨᱮ ᱠᱚᱜ ᱢᱟ ᱫᱚ ᱵᱟᱝ, ᱤᱝᱨᱮᱡᱽ ᱯᱮᱥᱚᱜ᱾ ᱪᱮᱫ ᱠᱚ ᱞᱟᱹᱭᱟ? ᱩᱭᱦᱟᱹᱨ, ᱩᱭᱦᱟᱹᱨᱚᱜ ᱢᱮ ᱞᱚᱜᱚᱱ ᱧᱚᱜ᱾ ᱥᱮᱴᱮᱨ ᱦᱤᱡᱩᱜ ᱠᱟᱱᱟ᱾ ᱤᱥᱨᱮ ᱠᱚᱜ ᱢᱮ, ᱤᱥᱨᱮ ᱠᱚᱜ ᱢᱮ᱾ ᱤᱢᱯᱨᱮᱥᱚᱱ, ᱤᱢᱯᱨᱮᱥᱚᱱ᱾ ᱤᱢᱯᱨᱮᱥᱚᱱ, ᱤᱢᱯᱨᱮᱥᱚᱱ, ᱦᱳᱭ, ᱦᱳᱭ᱾ ᱡᱮᱢᱚᱱ ᱤᱧ ᱴᱷᱮᱱᱮ ᱤᱢᱯᱨᱮᱥᱚᱱ ᱩᱛᱟᱹᱨᱚᱜ ᱠᱟᱱᱟ᱾ ᱴᱷᱤᱠ ᱠᱟᱛᱷᱟ, ᱴᱷᱤᱠ ᱠᱟᱛᱷᱟ᱾ ᱦᱟᱯᱮᱧ ᱪᱷᱩᱴᱟᱹᱣ ᱞᱮᱱ ᱜᱮ᱾ ᱱᱚᱣᱟ ᱫᱚ ᱵᱟᱝ, ᱮᱴᱟᱜᱟᱜ᱾ ᱮᱭᱟ ᱜᱚᱝᱜᱟ ᱥᱚᱨᱫᱟᱨ, ᱪᱮᱫ ᱮᱢ ᱪᱤᱠᱟᱹᱭᱮᱜᱼᱟ ᱱᱚᱰᱮ ᱫᱚ? ᱦᱮᱸ? ᱪᱮᱫ ᱮᱢ ᱪᱤᱠᱟᱹᱭᱮᱜᱼᱟ? ᱪᱮᱫ ᱤᱧ ᱪᱤᱠᱟᱹᱭᱮᱜᱼᱟ ᱵᱟ? ᱦᱳᱭ᱾ ᱮ ᱪᱚᱨᱚᱠ ᱦᱤᱞᱤ, ᱪᱮᱫ ᱟᱫᱚᱧ ᱞᱟᱹᱭᱟ? ᱱᱚᱰᱮ ᱠᱟᱹᱴᱤᱡ ᱵᱩᱰᱤᱧ ᱵᱮᱱᱟᱣᱮᱜᱼᱟ᱾ ᱵᱩᱰᱤᱢ ᱵᱮᱱᱟᱣᱮᱜᱼᱟ? ᱦᱳᱭ, ᱦᱳᱭ᱾ ᱢᱟᱥᱮ? ᱮ ᱵᱟᱵᱟ ᱨᱮ, ᱟᱹᱰᱤ ᱠᱚᱰᱨᱟ ᱵᱚᱰᱤᱢ ᱵᱮᱱᱟᱣ ᱟᱠᱟᱫ ᱛᱟᱢᱟ ᱛᱚ᱾ ᱟᱹᱰᱤ ᱪᱚᱨᱚᱠ ᱵᱩᱰᱤᱧ ᱵᱮᱱᱟᱣ ᱟᱠᱟᱫᱼᱟ᱾ ᱱᱚᱣᱟ ᱛᱮ? ᱦᱮᱸ? ᱱᱩᱱ ᱨᱟᱣᱟᱞ ᱛᱮᱢ ᱵᱩᱰᱤᱜ ᱠᱟᱱᱟ? ᱨᱟᱣᱟᱞ ᱜᱮᱭᱟ᱾ ᱥᱩᱫᱷᱩ ᱨᱟᱣᱟᱞ ᱱᱚᱣᱟ ᱢᱟ᱾ ᱨᱟᱣᱟᱞ ᱫᱚ ᱨᱟᱣᱟᱞ ᱜᱮᱭᱟ, ᱢᱮᱱᱠᱷᱟᱱ ᱱᱚᱣᱟ ᱨᱮᱫᱚ ᱠᱚ ᱱᱚᱝᱠᱟᱜᱼᱟ, ᱵᱩᱡᱷᱟᱹᱣ᱾ ᱟᱫᱚ ᱤᱱᱟᱹ ᱠᱷᱟᱱ ᱫᱚ ᱠᱟᱹᱴᱤᱡ ᱵᱚᱰᱤ ᱠᱚ ᱠᱟᱹᱴᱤᱡ ᱵᱮᱥ ᱧᱚᱜ ᱧᱮᱞᱚᱜᱼᱟ᱾ ᱮᱭᱟ, ᱦᱮᱸ᱾ ᱤᱧ ᱦᱚᱸ ᱱᱚᱝᱠᱟ ᱢᱟᱛᱚᱧ ᱫᱟᱲᱮᱭᱟᱜ ᱜᱮᱭᱟ᱾ ᱫᱟᱲᱮᱭᱟᱜ ᱜᱮᱭᱟ᱾ ᱱᱚᱣᱟ ᱦᱚᱯᱚᱱ ᱦᱚᱯᱚᱱᱟᱜ ᱛᱮᱢ ᱵᱚᱰᱤᱜ ᱠᱟᱱᱟ, ᱚᱱᱟ ᱡᱩᱫᱤ ᱵᱚᱰᱤ ᱨᱮᱱᱟᱜ ᱢᱮᱱᱟᱜ ᱛᱟᱢᱟ, ᱦᱮᱸ᱾ ᱱᱚᱣᱟ ᱢᱟᱫ ᱢᱤᱫᱴᱮᱡ ᱛᱩᱞ ᱢᱮᱥᱮ᱾ ᱫᱮᱱᱮᱥᱤᱧ ᱞᱟᱹᱭᱟ ᱵᱟᱝᱟ ᱵᱚᱰᱤᱜ ᱠᱟᱱᱟ ᱢᱮᱱᱛᱮ ᱫᱚ᱾ ᱮ ᱪᱚᱨᱚᱠ ᱦᱤᱞᱤ᱾ ᱦᱮᱸ᱾ ᱢᱟᱫ ᱛᱩᱞᱮᱢ ᱞᱟᱹᱭᱟᱹᱧ ᱠᱟᱱᱟ ᱵᱟ? ᱦᱳᱭ, ᱦᱳᱭ᱾ ᱤᱱᱟᱹ ᱠᱷᱟᱱ ᱫᱚ ᱵᱩᱰᱤ ᱠᱚᱲᱟ ᱞᱮᱠᱟᱢ ᱵᱩᱡᱷᱟᱹᱣ᱾ ᱦᱳᱭ᱾ ᱱᱚᱣᱟ ᱠᱚᱫᱚ ᱵᱟᱢ ᱯᱚᱥᱚᱱᱟᱜ ᱠᱟᱱᱟ? ᱱᱚᱣᱟ ᱢᱟ ᱥᱩᱫᱷᱩ ᱨᱟᱣᱟᱞ ᱨᱟᱣᱟᱞ ᱫᱚ, ᱱᱚᱣᱟ ᱫᱚ ᱯᱩᱨᱟᱹ ᱱᱚᱜᱼᱚᱭ ᱵᱟ, ᱱᱚᱜᱼᱚᱭ᱾ ᱦᱮᱸ᱾ ᱪᱮᱛᱟᱱ ᱥᱮᱱ ᱨᱟᱠᱟᱵ ᱠᱟᱱᱟ ᱵᱟ᱾ ᱱᱚᱜᱼᱚᱭ ᱯᱷᱮᱱᱴᱤᱞᱚᱜ ᱠᱟᱱᱟ, ᱱᱚᱜᱼᱚᱭ, ᱱᱚᱜᱼᱚᱭ᱾ ᱵᱟ᱾ ᱚ, ᱵᱟᱢ ᱯᱚᱥᱚᱱᱟᱜ ᱠᱟᱱ ᱛᱤᱧᱟ, ᱯᱩᱭᱥᱟᱹ ᱛᱤᱧ ᱟᱹᱜᱩ ᱞᱮᱜᱼᱟ᱾ ᱵᱤᱱ ᱯᱩᱭᱥᱟᱹ ᱛᱮᱢ ᱯᱚᱥᱚᱱᱟᱜ ᱠᱟᱱᱟ ᱵᱟ᱾ ᱟᱪᱪᱷᱟ, ᱴᱷᱤᱠ ᱜᱮᱭᱟ᱾ ᱱᱚᱣᱟᱧ ᱛᱩᱞ ᱠᱷᱟᱱᱤᱧ ᱵᱩᱰᱤ ᱠᱚᱲᱟ ᱞᱮᱠᱟᱢ ᱵᱩᱡᱷᱟᱹᱣᱤᱧᱟ᱾ ᱯᱩᱨᱟᱹ ᱦᱮᱸ? ᱦᱳᱭ᱾ ᱟᱨ ᱡᱩᱫᱤᱧ ᱛᱩᱞ ᱠᱮᱜᱼᱟ, ᱦᱮᱸ? ᱪᱚᱨᱚᱠ ᱦᱤᱞᱤ, ᱦᱮᱸ? ᱟᱫᱚ ᱫᱤᱱ ᱦᱤᱞᱳᱜ ᱜᱮ ᱱᱚᱛᱮ ᱥᱤᱸᱜᱟᱹᱲ ᱵᱮᱲᱟᱢ ᱦᱤᱡᱩᱜᱼᱟ ᱥᱮ ᱫᱟᱬᱟ ᱵᱟᱲᱟ? ᱟᱫᱚ ᱛᱩᱞ ᱢᱟᱲᱟᱝ ᱞᱮᱢ, ᱛᱟᱨᱯᱚᱨᱮ ᱦᱟᱸᱜ ᱤᱧ ᱞᱟᱹᱭᱟᱢᱟ᱾ ᱛᱩᱞ ᱢᱟᱲᱟᱝ ᱟᱹᱧ ᱵᱟ? ᱦᱳᱭ᱾ ᱟᱪᱪᱷᱟ, ᱴᱷᱤᱠ ᱜᱮᱭᱟ᱾ ᱦᱳᱭ, ᱱᱚᱣᱟ ᱜᱮ᱾ ᱚᱠᱟ ᱟᱢ ᱜᱮ ᱵᱟᱪᱷᱟᱣᱟᱹᱧ ᱢᱮ ᱢᱟ, ᱚᱠᱟ? ᱚᱱᱟᱜᱤᱧ ᱵᱩᱰᱤᱜ ᱠᱟᱱᱟ, ᱚᱠᱟ ᱥᱟᱹᱨᱤ? ᱦᱮᱸ, ᱚᱱᱟᱜᱤᱧ ᱵᱩᱰᱤᱜ ᱠᱟᱱᱟ᱾ ᱮ ᱵᱟᱵᱟ ᱨᱮ, ᱚᱠᱟ ᱢᱟᱥᱮ? ᱱᱚᱜᱼᱚ ᱱᱟ ᱛᱩᱞ ᱢᱮᱥᱮ, ᱱᱚᱜᱼᱚ ᱱᱟ, ᱱᱚᱜᱼᱚ ᱱᱟ, ᱱᱚᱜᱼᱚ ᱱᱟ᱾ ᱠᱷᱩᱵ ᱢᱟᱨᱟᱝ ᱟᱜ ᱫᱮᱠᱷᱟᱣᱟᱹᱧ ᱠᱟᱱ ᱫᱚᱭ, ᱫᱟᱲᱮᱭᱟᱜ ᱟᱹᱧ ᱥᱮ᱾ ᱟᱹᱰᱤ, ᱟᱹᱰᱤ ᱵᱚᱰᱤᱢ ᱧᱮᱞᱚᱜ ᱠᱟᱱ ᱫᱚ, ᱢᱟᱥᱮ ᱛᱩᱞ ᱢᱮ᱾ ᱱᱚᱜᱼᱚᱭ ᱱᱟ ᱵᱟ? ᱦᱳᱭ, ᱦᱳᱭ᱾ ᱦᱟᱯᱮ ᱥᱮ, ᱦᱟᱯᱮ ᱥᱮ, ᱪᱚᱨᱚᱠ ᱦᱤᱞᱤ, ᱦᱟᱯᱮ ᱥᱮ, ᱦᱟᱯᱮ ᱛᱩᱞ᱾ ᱞᱟᱜᱟ ᱞᱟᱜᱟ ᱛᱩᱞ ᱢᱮᱥᱮ᱾ ᱢᱟᱨ, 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 ᱢᱟᱨ᱾ ᱦᱟᱯᱮ, ᱪᱚᱨᱚᱠ ᱦᱤᱞᱤ, ᱦᱟᱯᱮ, ᱦᱟᱯᱮᱧ ᱛᱩᱞ᱾ ᱚᱠᱟᱨᱮᱢ ᱛᱩᱞ ᱫᱟᱲᱮᱭᱟᱜ ᱠᱟᱱᱟ? ᱦᱟᱯᱮᱧ ᱛᱩᱞᱮᱜᱼᱟ, ᱛᱩᱞᱮᱜᱼᱟ᱾ ᱟᱢ ᱜᱮ ᱛᱚᱢ ᱨᱩᱰᱟᱹᱣᱮᱱᱟ᱾ ᱵᱟᱝᱟ, ᱪᱚᱨᱚᱠ ᱦᱤᱞᱤ, ᱠᱷᱟᱹᱞᱤ ᱡᱟᱸᱜᱟ ᱠᱟᱹᱴᱤᱡ ᱱᱚᱜᱼᱚ ᱱᱚᱝᱠᱟ ᱥᱤᱞᱤᱯ ᱮᱱ ᱛᱤᱧᱟ, ᱵᱩᱡᱷᱟᱹᱣ? ᱟᱪᱪᱷᱟ, ᱱᱚᱜᱼᱚ ᱱᱚᱝᱠᱟ᱾ ᱥᱤᱞᱤᱯ ᱮᱱ ᱛᱤᱧ, ᱛᱩᱞ, ᱤᱧ ᱱᱤᱛ ᱜᱤᱧ ᱛᱩᱞᱮᱜᱼᱟ᱾ ᱦᱳᱭ᱾ ᱟᱹᱰᱤ ᱦᱤᱨᱳᱢ ᱧᱮᱞᱚᱜ ᱠᱟᱱᱟ, ᱦᱳᱭ, ᱦᱳᱭ, ᱟᱹᱰᱤ ᱪᱚᱨᱚᱠ ᱵᱚᱰᱤ ᱜᱮ ᱧᱮᱞᱚᱜ ᱠᱟᱱ ᱛᱟᱢᱟ᱾ ᱛᱩᱞ ᱤᱧ᱾ ᱢᱟ, ᱢᱟ, ᱛᱩᱞ ᱢᱮ, ᱛᱩᱞ ᱢᱮ, ᱛᱩᱞ ᱢᱮ᱾ ᱢᱟᱨ, ᱢᱟᱨ, ᱢᱟᱨ᱾ ᱰᱚᱸᱜᱟ ᱥᱚᱨᱫᱟᱨ, ᱰᱚᱸᱜᱟ ᱥᱚᱨᱫᱟᱨ, ᱰᱚᱸᱜᱟ ᱥᱚᱨᱫᱟᱨ᱾ ᱢᱟᱨ, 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 ᱛᱩᱞ ᱢᱮ, ᱛᱩᱞ ᱢᱮ᱾ ᱦᱟᱯᱮ, ᱦᱟᱯᱮ, ᱪᱚᱨᱚᱠ ᱦᱤᱞᱤ, ᱦᱟᱯᱮ᱾ ᱪᱤᱠᱟᱹᱭᱮᱱᱟ? ᱜᱚᱸᱜᱷᱟ ᱥᱚᱨᱫᱟᱨ, ᱜᱚᱸᱜᱷᱟ ᱥᱚᱨᱫᱟᱨ ᱫᱚᱢ ᱞᱟᱹᱭᱮᱜᱼᱟ, ᱴᱷᱤᱠ ᱜᱮᱭᱟ ᱡᱮ᱾ ᱦᱮᱸ᱾ ᱛᱩᱞ ᱦᱩᱭ ᱠᱟᱛᱮ ᱞᱟᱹᱭ ᱢᱮ, ᱢᱟᱲᱟᱝ ᱨᱮᱫᱚ ᱟᱞᱚᱢ᱾ ᱚ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱦᱩᱭᱱᱟ, ᱦᱮᱸ? ᱦᱮᱸ, ᱦᱮᱸ᱾ Oh no! ᱮ, ᱪᱚᱨᱚᱠ ᱦᱤᱞᱤ, ᱪᱚᱨᱚᱠ ᱦᱤᱞᱤ᱾ Oh no! ᱪᱤᱠᱟᱹᱭᱮᱱᱟ? ᱤᱧ ᱫᱚ ᱜᱚᱡ ᱩᱛᱟᱹᱨ ᱮᱱᱟ ᱥᱮ? ᱮ, ᱪᱚᱨᱚᱠ ᱦᱤᱞᱤ, ᱪᱚᱨᱚᱠ ᱦᱤᱞᱤ᱾ ᱵᱮᱨᱮᱫ, ᱵᱮᱨᱮᱫ᱾ ᱵᱟᱧᱪᱟᱣ ᱜᱮᱭᱟ? ᱪᱚᱨᱚᱠ ᱦᱤᱞᱤᱢ ᱵᱟᱧᱪᱟᱣ ᱜᱮᱭᱟ᱾ ᱚᱠᱟᱨᱮ, ᱚᱠᱟᱨᱮ, ᱚᱠᱟᱨᱮ ᱵᱚᱢ ᱚᱴᱮᱡ ᱮᱱᱟ? ᱵᱚᱢ ᱚᱴᱮᱡ ᱮᱱᱟ? ᱦᱳᱭ᱾ ᱚᱠᱟ ᱞᱮᱠᱟ ᱥᱟᱰᱮᱭᱮᱱ ᱛᱮ? ᱰᱷᱩᱭ᱾ ᱭᱟ, ᱤᱧᱟᱹᱜ ᱜᱟᱹᱥᱤᱡ ᱟᱸᱡᱚᱢ ᱛᱮᱜᱮ ᱯᱷᱤᱴ ᱟᱠᱟᱱᱟ᱾ ᱮ, ᱪᱚᱨᱚᱠ ᱦᱤᱞᱤ᱾ ᱦᱮᱸ? ᱥᱟᱹᱨᱤ ᱠᱟᱛᱷᱟᱧ ᱞᱟᱹᱭᱟ᱾ ᱪᱮᱫ? ᱟᱢ ᱢᱟ ᱵᱚᱰᱤ ᱧᱮᱞ ᱥᱟᱱᱟᱭᱮᱫ ᱢᱮᱭᱟ᱾ ᱦᱮᱸ? ᱚᱱᱟ ᱠᱷᱟᱹᱛᱤᱨ ᱟᱢᱟᱜ ᱠᱟᱛᱷᱟ ᱞᱮᱠᱟᱛᱮ ᱤᱧ ᱢᱟ ᱱᱚᱣᱟᱧ ᱛᱩᱞᱮᱜᱼᱟ᱾ ᱦᱳᱭ, ᱦᱳᱭ᱾ ᱢᱮᱱᱠᱷᱟᱱ ᱤᱧ ᱜᱮ ᱰᱷᱩᱭ ᱢᱟᱹᱨᱤ ᱫᱩᱧ ᱜᱟᱹᱥᱤᱡ ᱠᱮᱜᱼᱟ᱾ ᱚ, ᱟᱢ ᱜᱮ? ᱦᱳᱭ᱾ ᱦᱮ ᱵᱷᱚᱜᱚᱵᱟᱱ, ᱤᱧᱤᱧ ᱞᱟᱹᱭᱟ ᱯᱟᱪᱮ ᱚᱠᱟᱨᱮ ᱵᱚᱢ ᱚᱴᱮᱡ ᱮᱱᱟ᱾ ᱵᱟᱝᱟ, ᱵᱚᱢ ᱫᱚ ᱵᱟᱝᱟ, ᱤᱧ ᱜᱤᱧ ᱜᱟᱹᱥᱤᱡ ᱠᱮᱜᱼᱟ᱾ ᱵᱚᱢ ᱵᱞᱟᱥᱴ ᱞᱮᱠᱟᱧ ᱵᱩᱡᱷᱟᱹᱣ ᱠᱮᱜᱼᱟ᱾ ᱩᱱᱟᱹᱜ ᱡᱳᱨ ᱟᱫᱚᱢ ᱜᱟᱹᱥᱤᱡ ᱫᱟᱲᱮᱭᱟᱜᱼᱟ? ᱟᱫᱚ ᱵᱷᱟᱹᱜᱤᱢ ᱯᱷᱤᱴ ᱮᱱᱛᱮ, ᱵᱟᱢ ᱯᱷᱤᱴ ᱠᱚᱜ ᱠᱷᱟᱱ ᱫᱚ ᱪᱤᱰᱤᱨ ᱩᱛᱟᱹᱨ ᱠᱤᱭᱟᱹᱧ ᱪᱮᱫ ᱪᱚ᱾ ᱴᱷᱤᱠ ᱜᱮᱭᱟ, ᱦᱳᱭ᱾ ᱛᱮᱦᱮᱧ ᱫᱚ ᱤᱱᱟᱹᱜ ᱜᱮ᱾ ᱤᱱᱟᱹᱜ ᱜᱮ? ᱪᱟᱞᱟᱜ ᱠᱟᱱᱟ᱾ ᱟᱫᱚ, ᱮ ᱵᱟᱯ ᱨᱮ, ᱵᱚᱛᱚᱨ ᱛᱮ ᱪᱚᱨᱚᱠ ᱦᱤᱞᱤ ᱫᱚᱭ ᱫᱟᱹᱲ ᱠᱮᱜᱼᱟ᱾ ᱪᱮᱫᱟᱜ ᱟᱫᱚ ᱵᱟᱭ ᱵᱚᱛᱚᱨᱚᱜᱼᱟ ᱢᱟᱥᱮ? ᱩᱱ ᱢᱟᱨᱟᱝ ᱮ ᱜᱚᱜ ᱦᱚᱪᱚᱧ ᱠᱟᱱᱟᱭ᱾ ᱟᱫᱚ ᱯᱟᱨᱚᱢ ᱩᱛᱟᱹᱨ ᱮᱱᱟ, ᱪᱮᱫ ᱤᱧ ᱪᱤᱠᱟᱹᱭᱟ? ᱟᱴᱠᱟᱣ ᱢᱟᱧ ᱪᱟᱦᱟᱭᱮᱫ ᱛᱟᱦᱮᱸᱫ ᱜᱮᱭᱟ, ᱵᱟᱝ ᱟᱴᱠᱟᱣ ᱞᱮᱱᱟ᱾ ᱡᱷᱚᱛᱚ ᱵᱚᱨᱵᱟᱫ ᱮᱱᱟ᱾ ᱵᱚᱰᱤᱜ ᱠᱟᱱ ᱛᱟᱦᱮᱸᱫ ᱤᱧ, ᱤᱧᱤᱧ ᱵᱷᱟᱹᱵᱤ ᱞᱮᱫᱼᱟ ᱤᱧᱟᱹᱜ ᱵᱚᱰᱤ ᱛᱮᱜᱮ ᱠᱟᱹᱴᱤᱡ ᱤᱧ ᱨᱤᱡᱷᱟᱹᱣ ᱧᱚᱜ ᱜᱮᱭᱟ, ᱵᱟᱝ ᱜᱟᱱ ᱞᱮᱱᱟ᱾ ᱟᱨ ᱠᱟᱹᱡ ᱰᱷᱮᱨ ᱰᱷᱮᱨ ᱫᱟᱠᱟᱧ ᱡᱚᱢᱟ, ᱤᱱᱟᱹ ᱛᱟᱭᱚᱢ ᱫᱤᱱ ᱦᱤᱞᱳᱜ ᱫᱷᱤᱨᱤ ᱠᱚᱧ ᱜᱚᱜ ᱵᱟᱲᱟᱭᱟ, ᱵᱷᱟᱹᱜᱤ ᱧᱚᱜ ᱵᱚᱰᱤᱧ ᱵᱮᱱᱟᱣᱟ᱾ ᱤᱱᱟᱹ ᱯᱚᱨᱮ ᱱᱩᱭ ᱪᱚᱨᱚᱠ ᱦᱤᱞᱤ ᱫᱚᱧ ᱤᱢᱯᱨᱮᱥᱮᱭᱟ᱾ ᱠᱟᱹᱢᱤᱭᱟ ᱵᱟᱹᱧ ᱧᱟᱢ᱾ ᱪᱤᱠᱟᱹᱭᱟᱹᱧ, ᱪᱤᱠᱟᱹᱭᱟᱹᱧ? ᱤᱢᱯᱨᱮᱥᱚᱱ, ᱤᱧ ᱥᱮᱱᱤᱧ ᱤᱢᱯᱨᱮᱥᱮᱭᱟ᱾ ᱴᱷᱤᱠ, ᱴᱷᱤᱠ, ᱴᱷᱤᱠ᱾ ᱦᱟᱯᱮᱧ ᱪᱟᱞᱟᱣ ᱞᱮᱱ ᱜᱮ, ᱡᱤᱱᱤᱥ ᱡᱚᱛᱚ ᱵᱮᱠᱟᱨ ᱪᱟᱵᱟᱭᱮᱱ ᱛᱤᱧᱟ, ᱠᱟᱹᱢᱤ ᱨᱮᱜᱮ ᱵᱟᱝ ᱞᱟᱜᱟᱣ ᱞᱮᱱᱟ᱾